ᱦᱮᱢᱵᱨᱚᱢ, ᱨᱮ ᱥᱟᱨᱱᱟ ᱫᱷᱚᱨᱚᱢ ᱡᱮᱱᱟᱨᱮᱞ ᱥᱮᱠᱨᱮᱴᱟᱨᱤ ᱞᱮᱠᱟᱛᱮ ᱡᱟᱜᱽᱨᱚᱱ ᱥᱚᱵᱷᱟ ᱦᱩᱭᱮᱱᱟ᱾ ᱛᱚ ᱱᱚᱰᱮ ᱤᱧ ᱢᱟᱨᱟᱝ ᱯᱮᱲᱟ ᱞᱮᱠᱟᱛᱮ ᱥᱮᱴᱮᱨ ᱠᱟᱛᱮ ᱟᱥᱟᱢᱵᱟᱥᱤ ᱠᱚ ᱱᱚᱣᱟ ᱟᱵᱚ ᱣᱟᱨᱠᱤᱝ ᱯᱨᱮᱥᱤᱰᱮᱱᱴ ᱵᱩᱫᱷᱤᱨᱟᱢ ᱢᱟᱨᱰᱤ᱾ ᱟᱵᱚ ᱱᱚᱣᱟ ᱵᱷᱟᱨᱚᱛ ᱨᱮ 2011 ᱨᱮᱭᱟᱜ ᱦᱚᱲ ᱞᱮᱠᱷᱟ ᱨᱮ 50 ᱞᱟᱠᱷ ᱥᱟᱨᱱᱟ ᱫᱷᱚᱨᱚᱢ ᱵᱚ ᱚᱞ ᱟᱠᱟᱱᱟ ᱡᱟᱦᱮᱨ ᱵᱚᱸᱜᱟ ᱦᱚᱲ ᱠᱚ, ᱯᱨᱟᱠᱨᱤᱛᱤᱠ ᱯᱩᱡᱟᱹ ᱨᱮ ᱦᱚᱲ ᱠᱚ᱾ ᱤᱱᱟᱹ ᱠᱟᱛᱮ 5 ᱞᱟᱠᱷ ᱟᱨ ᱢᱤᱫ ᱥᱮᱸᱜᱮᱞ ᱠᱟᱹᱢᱤᱭᱟᱹ ᱥᱩᱱᱤᱞ ᱵᱟᱥᱠᱮ᱾ 44 ᱞᱟᱠᱷ ᱱᱩᱭ ᱦᱚᱸ ᱢᱮᱱᱟᱜ ᱠᱚᱣᱟ ᱜᱟᱹᱠᱷᱩᱲ ᱠᱟᱹᱢᱤᱭᱟᱹ ᱡᱚᱭᱱᱚ ᱫᱷᱚᱨᱚᱢ᱾ ᱵᱞᱚᱠ ᱨᱮᱱ᱾ ᱛᱚ 44 ᱞᱟᱠᱷ ᱵᱟᱞᱟ ᱡᱩᱫᱤ ᱡᱚᱭᱱᱚ ᱫᱷᱚᱨᱚᱢ, ᱟᱹᱰᱤ ᱥᱟᱨᱦᱟᱣ᱾ ᱫᱷᱚᱨᱚᱢ ᱨᱮᱱᱟᱜ ᱡᱳᱜᱽ ᱠᱷᱮᱞᱟ ᱧᱟᱢᱟ, ᱢᱩᱨᱢᱩ᱾ ᱠᱷᱟᱱ 50 ᱞᱟᱠᱷ ᱵᱟᱞᱟ ᱪᱮᱫᱟᱜ ᱵᱟᱵᱚ ᱧᱟᱢᱟ? ᱛᱚ ᱱᱚᱣᱟ ᱵᱷᱟᱨᱚᱛ ᱥᱚᱨᱠᱟᱨ ᱵᱟᱭ ᱮᱢᱚᱜ ᱠᱟᱱᱟ, ᱮᱢᱱᱤ ᱛᱮᱫᱚ ᱵᱟᱭ ᱮᱢᱚᱜᱼᱟ᱾ ᱟᱵᱚ ᱤᱱᱟᱹ ᱠᱟᱛᱮ ᱜᱚᱱᱚ ᱟᱱᱫᱳᱞᱚᱱ ᱤᱥᱥᱚᱨ ᱠᱟᱛᱮ, ᱦᱮᱢᱵᱨᱚᱢ᱾ ᱡᱳᱨ ᱠᱟᱛᱮ ᱫᱷᱚᱨᱚᱢ ᱨᱮ ᱠᱚᱞᱟᱢ ᱠᱳᱰ ᱦᱟᱛᱟᱣ ᱟᱵᱚ᱾ ᱟᱨ ᱱᱚᱣᱟ ᱜᱟᱞᱢᱟᱨᱟᱣ ᱮᱱᱟ᱾ ᱟᱨ ᱜᱚᱱᱚ ᱟᱱᱫᱳᱞᱚᱱ ᱠᱟᱛᱮ ᱡᱩᱫᱤ ᱵᱷᱟᱨᱚᱛ ᱥᱚᱨᱠᱟᱨ ᱵᱟᱭ ᱮᱢᱚᱜᱼᱟ, ᱛᱟᱦᱚᱞᱮ ᱠᱷᱟᱱ ᱥᱩᱯᱨᱤᱢ ᱠᱳᱨᱴ ᱪᱟᱞᱟᱜ ᱞᱟᱹᱜᱤᱫ ᱛᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱᱮ ᱩᱭᱦᱟᱹᱨ ᱠᱟᱱᱟ᱾ ᱟᱨ ᱥᱚᱢᱟᱡᱽ ᱨᱮ ᱥᱩᱫᱷᱟᱹᱨ ᱦᱩᱭᱩᱜ ᱢᱟ, ᱡᱮᱭᱥᱮ ᱟᱵᱚ ᱥᱚᱢᱟᱡᱽ ᱨᱮ ᱢᱟᱹᱡᱷᱤ ᱢᱮᱱᱟᱜ ᱠᱚᱣᱟ, ᱡᱮᱛᱮ ᱠᱷᱚᱡ ᱢᱟᱨᱟᱝ ᱯᱚᱫᱽ ᱨᱮ ᱢᱟᱹᱡᱷᱤ ᱫᱚ ᱟᱛᱳ ᱨᱮ ᱢᱮᱱᱟᱜ ᱠᱚᱣᱟ᱾ ᱤᱱᱟᱹ ᱠᱟᱛᱮ ᱟᱵᱚ ᱢᱩᱲᱩᱫ ᱥᱮ ᱦᱮᱰ ᱠᱟᱱᱟᱭ ᱢᱟᱹᱡᱷᱤ᱾ ᱩᱯᱨᱩᱢ ᱨᱮ ᱱᱚᱰᱮ ᱢᱮᱱᱠᱷᱟᱱ ᱢᱟᱹᱡᱷᱤ ᱛᱤᱥ ᱦᱚᱸ ᱵᱟᱭ ᱵᱤᱪᱟᱹᱨᱮᱜᱼᱟ ᱟᱛᱳ ᱨᱮ ᱡᱮ ᱫᱷᱚᱨᱚᱢ ᱵᱟᱹᱱᱩᱜᱼᱟ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱹᱱᱩᱜᱼᱟ᱾ ᱟᱢᱠᱟ ᱢᱩᱨᱢᱩ᱾ ᱟᱨ ᱛᱮᱦᱮᱧ ᱟᱥᱟᱢ ᱨᱮ ST ᱟᱹᱫᱤᱵᱟᱹᱥᱤ ᱠᱚ ᱵᱟᱠᱚ ᱵᱮᱱᱟᱣ ᱟᱠᱟᱱᱟ ᱥᱟᱱᱛᱟᱞ ᱠᱚ, ᱱᱚᱣᱟ ᱞᱟᱹᱜᱤᱫ ᱟᱛᱳ ᱫᱤᱥᱚᱢ ᱨᱮ ᱢᱟᱹᱡᱷᱤ ᱦᱟᱲᱟᱢ ᱵᱟᱭ ᱵᱤᱪᱟᱹᱨ ᱟᱠᱟᱫᱼᱟ᱾ ᱱᱚᱣᱟᱭ ᱵᱤᱪᱟᱹᱨ ᱢᱟ᱾ ᱟᱛᱳ ᱫᱤᱥᱚᱢ ᱨᱮᱱ ᱢᱟᱹᱡᱷᱤ ᱠᱚ ᱵᱤᱪᱟᱹᱨ ᱞᱮᱠᱷᱟᱱ, ᱟᱛᱳ ᱫᱤᱥᱚᱢ ᱨᱮᱱ ᱢᱟᱹᱡᱷᱤ ᱫᱟᱨᱟᱭᱛᱮ ᱟᱵᱚ ᱡᱮᱱᱟᱨᱮᱞ ᱥᱮᱠᱨᱮᱴᱟᱨᱤ ᱵᱤᱥᱱᱩ ᱦᱟᱸᱥᱫᱟ᱾ ᱞᱮᱱᱠᱷᱟᱱ ᱟᱵᱚ ᱨᱮᱞ ᱨᱳᱰ ᱪᱟᱠᱟ ᱡᱟᱢ ᱠᱟᱛᱮ ᱟᱵᱚᱣᱟᱜ ᱚᱫᱷᱤᱠᱟᱨ ᱵᱚ ᱟᱹᱫᱟᱹᱭ ᱫᱟᱲᱮᱭᱟᱜᱼᱟ᱾ ᱟᱵᱚ ᱡᱷᱟᱲᱠᱷᱚᱸᱰ ᱨᱮ ᱨᱟᱡᱽ ᱵᱷᱟᱥᱟ ᱵᱷᱟᱭᱤᱥ ᱯᱨᱮᱥᱤᱰᱮᱱᱴ ᱢᱚᱝᱜᱚᱞ ᱢᱩᱨᱢᱩ᱾ ᱯᱟᱸᱪ ᱨᱟᱡᱽ ᱨᱮ ᱫᱤᱛᱤᱭᱚ ᱨᱟᱡᱽ ᱵᱷᱟᱥᱟ ᱥᱟᱱᱛᱟᱞᱤ ᱵᱚ ᱵᱮᱱᱟᱣᱟ᱾ KG ᱠᱷᱚᱱ PG ᱦᱟᱹᱵᱤᱡ ᱟᱵᱚ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱚᱞᱚᱜ ᱯᱟᱲᱦᱟᱣ᱾ ᱟᱹᱰᱤ ᱥᱟᱨᱦᱟᱣ, ᱡᱳᱨᱫᱟᱨ ᱛᱮ ᱥᱟᱨᱦᱟᱣ ᱠᱚ ᱟᱹᱰᱤ ᱟᱸᱴ ᱠᱚ ᱠᱟᱹᱢᱤ ᱠᱟᱱ ᱛᱟᱵᱚᱱᱟ᱾ ᱤᱱᱟᱹ ᱠᱟᱛᱮ ᱟᱨ ᱢᱤᱫ ᱠᱟᱹᱢᱤᱭᱟᱹ ᱢᱮᱱᱟᱭ ᱛᱟᱵᱚᱱᱟ ᱥᱩᱯᱚᱞ ᱠᱤᱥᱠᱩ᱾ ᱛᱮᱦᱮᱧ ᱫᱚ ᱱᱚᱣᱟ ᱠᱚ ᱠᱟᱛᱷᱟ ᱜᱮ ᱱᱚᱰᱮ ᱞᱟᱹᱭ ᱯᱟᱥᱱᱟᱣ ᱮᱱᱟ᱾ ᱠᱩᱠᱞᱤ ᱢᱤᱫᱴᱮᱱ ᱱᱚᱣᱟ ᱨᱟᱠᱟᱵᱚᱜ ᱠᱟᱱᱟ, ᱫᱤᱥᱚᱢ ᱦᱚᱸ ᱢᱤᱫ ᱜᱮᱭᱟ, ᱥᱚᱝᱵᱤᱫᱷᱟᱱ ᱦᱚᱸ ᱢᱤᱫ ᱜᱮᱭᱟ, ᱟᱨ ᱟᱵᱚ ᱥᱟᱱᱛᱟᱲ ᱠᱚᱦᱚᱸ ᱵᱚᱱ ᱢᱤᱫ ᱜᱮᱭᱟ ᱥᱮ ᱟᱹᱫᱤᱵᱟᱹᱥᱤ ᱠᱚᱦᱚᱸ, ᱢᱮᱱᱠᱷᱟᱱ ᱟᱥᱟᱢ ᱨᱮ ᱱᱤᱛ ᱦᱟᱹᱵᱤᱡ ᱫᱚ ᱴᱨᱟᱭᱵᱮᱞ ᱵᱟᱠᱚ ᱦᱩᱭ ᱠᱟᱱᱟ᱾ ᱛᱚ ᱱᱚᱣᱟ ᱵᱟᱝ ᱦᱩᱭᱩᱜ ᱨᱮᱱᱟᱜ ᱠᱟᱨᱚᱱ ᱦᱩᱭᱩᱜ ᱠᱟᱱᱟ, ᱫᱮᱠᱷᱚ, ᱡᱟᱦᱟᱱᱟᱜ ᱚᱫᱷᱤᱠᱟᱨ ᱜᱮ ᱯᱮ ᱞᱮᱠᱟᱛᱮ ᱧᱟᱢᱚᱜᱼᱟ᱾ ᱢᱤᱫ ᱫᱚ ᱦᱩᱭᱩᱜ ᱠᱟᱱᱟ ᱡᱚᱱᱚᱯᱨᱚᱛᱤᱱᱤᱫᱷᱤ, ᱤᱱᱟᱹ ᱛᱟᱭᱚᱢ ᱟᱵᱚ ᱩᱫᱟᱞᱜᱩᱲᱤ, ᱱᱚᱣᱟ ᱞᱳᱠᱥᱚᱵᱷᱟ, ᱨᱟᱡᱽᱥᱚᱵᱷᱟ, ᱩᱫᱟᱞᱜᱩᱲᱤ ᱡᱤᱞᱟᱹ ᱠᱷᱚᱱ ᱟᱵᱫᱩᱞ ᱠᱤᱥᱠᱩ, ᱫᱚᱥᱨᱟ ᱫᱚ ᱦᱟᱭ ᱠᱳᱨᱴ, ᱥᱩᱯᱨᱤᱢ ᱠᱳᱨᱴ ᱨᱮ ᱠᱮᱥ ᱞᱟᱜᱟᱜᱼᱟ, ᱱᱚᱣᱟ ᱞᱟᱹᱜᱤᱫ ᱛᱮ ᱯᱩᱭᱥᱟᱹ ᱯᱟᱹᱛᱤ ᱞᱟᱜᱟᱜᱼᱟ᱾ ᱥᱮᱸᱜᱮᱞ ᱢᱟᱹᱡᱷᱤ᱾ ᱟᱨ ᱛᱮᱥᱨᱟ ᱫᱚ ᱦᱩᱭᱩᱜ ᱠᱟᱱᱟ ᱡᱚᱱᱚ ᱟᱱᱫᱳᱞᱚᱱ᱾ ᱟᱫᱚ ᱟᱥᱟᱢ ᱨᱮ ᱡᱟᱦᱟᱸ ᱛᱤᱱᱟᱹᱜ ᱱᱤᱛᱚᱜ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸ ᱛᱤᱱᱟᱹᱜ ᱟᱵᱚ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱡᱟᱦᱟᱸᱭ ᱟᱨᱚ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱵᱟᱠᱚ ᱟᱹᱫᱤᱵᱟᱹᱥᱤ ᱟᱫᱚ ᱩᱱᱠᱩ ᱵᱟᱠᱚ ᱥᱟᱯᱲᱟᱣ ᱟᱠᱟᱱᱟ, ᱱᱩᱠᱩ ᱛᱟᱞᱟᱨᱮ ᱡᱩᱢᱤᱫ ᱵᱟᱹᱱᱩᱜᱼᱟ᱾ ᱟᱨ ᱡᱩᱢᱤᱫ ᱵᱟᱹᱱᱩᱜ ᱠᱷᱟᱱ ᱞᱟᱹᱲᱦᱟᱹᱭ ᱦᱚᱸ ᱩᱫᱟᱞᱜᱩᱲᱤ ᱵᱞᱚᱠ ᱯᱨᱮᱥᱤᱰᱮᱱᱴ ᱛᱟᱦᱞᱮ ᱱᱩᱠᱩ ᱡᱩᱫᱤ ᱟᱛᱳ ᱟᱛᱳ ᱪᱟᱞᱟᱣ ᱠᱟᱛᱮ ᱢᱟᱹᱡᱷᱤ ᱦᱟᱲᱟᱢ ᱠᱚ ᱡᱮᱛᱮ ᱠᱚ ᱢᱤᱫᱚᱜᱼᱟ, ᱱᱚᱣᱟ ᱠᱟᱛᱷᱟ ᱠᱚ ᱵᱤᱪᱟᱹᱨᱟ, ᱛᱟᱦᱞᱮ ᱟᱛᱳ ᱫᱤᱥᱚᱢ ᱨᱮᱱ ᱦᱚᱲ ᱠᱚ ᱵᱤᱪᱟᱹᱨ ᱞᱮᱠᱷᱟᱱ ᱜᱮ ᱟᱵᱚ ᱱᱚᱣᱟ ᱢᱟᱨᱟᱝ ᱟᱱᱫᱳᱞᱚᱱ, ᱡᱚᱱᱚ ᱟᱱᱫᱳᱞᱚᱱ ᱵᱚ ᱠᱷᱟᱲᱟ ᱞᱮᱠᱷᱟᱱ ᱞᱟᱜᱮ ᱠᱮ ᱞᱟᱜᱮ ᱟᱥᱟᱢ ᱨᱮᱱ ᱟᱹᱫᱤᱵᱟᱹᱥᱤ ᱠᱚ ᱟᱹᱫᱤᱵᱟᱹᱥᱤ ᱥᱩᱪᱤ ᱨᱮᱠᱚ ᱥᱮᱞᱮᱫᱚᱜᱼᱟ᱾ ᱢᱮᱱᱠᱷᱟᱱ ᱱᱤᱛ ᱦᱟᱹᱵᱤᱡ ᱡᱟᱦᱟᱸ ᱦᱩᱭ ᱠᱟᱱᱟ, ᱚᱱᱟ ᱫᱚ ᱵᱷᱟᱨᱚᱛ ᱥᱚᱨᱠᱟᱨ ᱱᱤᱛ ᱦᱟᱹᱵᱤᱡ ᱨᱮ ᱚᱱᱱᱟᱭ ᱮ ᱠᱚᱨᱟᱣᱮᱫᱼᱟ ᱟᱹᱫᱤᱵᱟᱹᱥᱤ ᱥᱟᱱᱛᱟᱲ ᱪᱮᱛᱟᱱ ᱨᱮ᱾ ᱠᱟᱨᱚᱱ 200 ᱥᱟᱞ ᱢᱟᱲᱟᱝ ᱨᱮ ᱡᱷᱟᱲᱠᱷᱚᱸᱰ ᱠᱷᱚᱱ ᱱᱚᱰᱮ ᱟᱹᱫᱤᱵᱟᱹᱥᱤ ᱠᱚ ᱥᱟᱱᱛᱟᱲ ᱠᱚ ᱠᱟᱹᱢᱤ ᱞᱟᱹᱜᱤᱫ ᱮ ᱟᱹᱜᱩ ᱞᱮᱫ ᱠᱚᱣᱟ, ᱚᱱᱟ ᱡᱚᱦᱚᱜ ᱨᱮᱱ ᱥᱚᱨᱠᱟᱨ᱾ ᱢᱮᱱᱠᱷᱟᱱ ᱱᱚᱰᱮᱱ ᱠᱚ ᱟᱹᱫᱤᱵᱟᱹᱥᱤ ᱫᱚ ᱵᱟᱠᱚ ᱮᱥᱴᱤ ᱟᱠᱟᱫ ᱠᱚᱣᱟ, ᱚᱱᱟ ᱫᱚ ᱟᱹᱰᱤ ᱫᱩᱠ ᱠᱟᱛᱷᱟ ᱠᱟᱱᱟ᱾ ᱩᱯᱨᱩᱢ ᱨᱮᱭᱟᱜ ᱚᱠᱛᱚ ᱫᱚᱵᱚᱱ ᱮᱢᱟ, ᱢᱤᱴᱤᱝ ᱪᱟᱵᱟ ᱠᱟᱛᱮ ᱨᱮᱦᱚᱸ ᱟᱯᱮ ᱠᱚᱫᱚ ᱵᱚᱱ ᱥᱟᱨᱦᱟᱣ ᱯᱮ ᱜᱮᱭᱟ᱾ ᱟᱞᱮ ᱦᱚᱸ ᱵᱟᱝᱜᱟᱞ ᱨᱮ ᱡᱟᱦᱟᱸ ᱟᱫᱚ ᱛᱮᱦᱮᱧᱟᱜ ᱱᱚᱣᱟ ᱩᱯᱨᱩᱢ ᱠᱟᱹᱢᱤ ᱦᱚᱨᱟ ᱱᱤᱛᱚᱜ ᱦᱟᱹᱵᱤᱡ ᱛᱮ ᱱᱚᱰᱮᱧ ᱛᱷᱩᱠᱩᱢ ᱦᱟᱛᱟᱲᱮᱜᱼᱟ᱾ ᱱᱚᱰᱮᱱ ᱠᱚ ᱟᱥᱟᱢ ᱨᱮᱱ ᱟᱹᱫᱤᱵᱟᱹᱥᱤ ᱠᱚ ᱥᱮᱞᱮᱫᱚᱜ ᱢᱟ, ᱮᱥᱴᱤ ᱢᱟᱠᱚ ᱥᱟᱱᱛᱟᱲ ᱠᱚ, ᱚᱱᱟ ᱞᱟᱹᱜᱤᱫ ᱡᱟᱦᱟᱸ ᱛᱤᱱᱟᱹᱜ ᱫᱚᱢ ᱠᱟᱨᱡᱚᱠᱨᱚᱢ ᱥᱮᱱᱴᱨᱟᱞ ᱵᱷᱟᱵᱛᱮ ᱦᱩᱭ ᱟᱠᱟᱱᱟ, ᱱᱚᱣᱟ ᱨᱮ ᱟᱞᱮ ᱨᱮᱞ ᱪᱟᱠᱟ ᱡᱟᱢ ᱠᱚᱞᱮ ᱠᱚᱨᱟᱣ ᱟᱠᱟᱫᱼᱟ᱾ ᱡᱚᱛᱚ ᱠᱚ ᱡᱟᱦᱟᱸ ᱛᱤᱱᱟᱹᱜ ᱰᱟᱦᱟᱨ ᱟᱲᱮ ᱟᱲᱮ ᱠᱚᱨᱮ ᱢᱮᱱᱟᱜ ᱯᱮ ᱛᱟᱵᱚᱱᱟ ᱥᱟᱺᱜᱤᱧ ᱠᱚᱨᱮ, ᱢᱤᱫᱴᱟᱝ ᱩᱞ ᱫᱟᱨᱮ ᱩᱞ ᱡᱚᱢ ᱥᱟᱱᱟᱢ ᱠᱟᱛᱮ ᱦᱤᱞᱟᱹᱣ ᱫᱚᱨᱠᱟᱨ᱾ ᱟᱫᱚ ᱡᱟᱦᱟᱸᱭ ᱦᱤᱞᱟᱹᱣ ᱟᱭ, ᱚᱱᱟ ᱦᱤᱞᱟᱹᱣ ᱦᱚᱲ ᱜᱮ ᱦᱤᱞᱟᱹᱣ ᱠᱟᱱᱟ᱾ ᱚᱱᱟ ᱟᱫᱚ ᱡᱚᱛᱚ ᱫᱮᱞᱟ ᱱᱚᱣᱟ ᱥᱩᱨ ᱥᱮᱫ ᱜᱮ ᱦᱤᱡᱩᱜ ᱛᱟᱵᱚᱱ ᱯᱮ, ᱱᱚᱣᱟ ᱯᱮᱱᱰᱮᱞ ᱞᱟᱛᱟᱨ ᱠᱚᱨᱮ ᱜᱮ᱾ ᱟᱥᱟᱢ ᱨᱮᱱ ᱦᱚᱲ ᱟᱨ ᱥᱮ ᱱᱚᱣᱟ ᱥᱩᱨ ᱠᱚᱨᱮ ᱜᱮ ᱡᱚᱛᱚ ᱦᱚᱲ ᱦᱤᱡᱩᱜ ᱞᱟᱹᱜᱤᱫ ᱢᱮᱛᱟᱫ ᱯᱮ ᱛᱟᱵᱚᱱᱟ᱾ ᱟᱹᱰᱤ ᱩᱥᱟᱹᱨᱟ, ᱛᱤᱱᱟᱹᱜ ᱩᱥᱟᱹᱨᱟ ᱡᱩᱢᱤᱫ ᱵᱟᱠᱷᱮᱬ ᱵᱚᱱ ᱥᱟᱹᱛᱟ, ᱛᱤᱱᱟᱹᱜ ᱩᱥᱟᱹᱨᱟ ᱱᱚᱰᱮᱱᱟᱜ ᱠᱟᱹᱢᱤ ᱦᱚᱨᱟ ᱵᱚᱱ ᱪᱟᱵᱟᱭᱟ, ᱩᱱᱟᱹᱜ ᱩᱥᱟᱹᱨᱟ ᱜᱮ ᱟᱵᱚᱣᱟᱜ ᱪᱷᱩᱴᱤ, ᱱᱤᱡᱮᱨ ᱱᱤᱡᱮᱨ ᱜᱷᱟᱨᱚᱸᱡᱽ, ᱚᱲᱟᱜ ᱥᱮᱫ ᱵᱚᱱ ᱪᱟᱞᱟᱜᱼᱟ᱾ ᱮᱥᱴᱤ ᱨᱮᱠᱚ ᱥᱮᱞᱮᱫᱚᱜᱼᱟ᱾ ᱱᱚᱣᱟ ᱫᱚ ᱡᱚᱛᱚ ᱦᱚᱲᱤᱧ ᱱᱮᱦᱚᱨ ᱟᱵᱚᱱ ᱠᱟᱱᱟ, ᱫᱮᱞᱟ ᱱᱚᱣᱟ ᱯᱮᱱᱰᱮᱞ ᱞᱟᱛᱟᱨ ᱥᱮᱫ ᱜᱮ ᱦᱤᱡᱩᱜ ᱛᱟᱵᱚᱱ ᱯᱮ, ᱟᱹᱰᱤ ᱩᱥᱟᱹᱨᱟ ᱱᱤᱛᱚᱜ ᱟᱵᱚᱣᱟᱜ ᱡᱩᱢᱤᱫ ᱵᱟᱠᱷᱮᱬ᱾ ᱱᱤᱭᱟᱹ ᱠᱟᱛᱷᱟ ᱦᱚᱸ ᱵᱟᱰᱟᱭᱚᱜ ᱠᱟᱱᱟ ᱡᱮ ᱵᱟᱝᱢᱟ ᱱᱤᱭᱟᱹ ᱵᱟᱨ ᱡᱚᱱᱚᱜᱚᱱᱚᱱᱟ ᱫᱚ ᱡᱟᱹᱛᱤ ᱟᱫᱷᱟᱨ ᱛᱮ ᱦᱩᱭᱩᱜᱼᱟ, ᱫᱷᱚᱨᱚᱢ ᱟᱫᱷᱟᱨ ᱛᱮᱫᱚ ᱵᱟᱝ᱾ ᱟᱫᱚ ᱡᱟᱹᱛᱤ ᱟᱫᱷᱟᱨ ᱛᱮ ᱦᱩᱭ ᱞᱮᱱᱠᱷᱟᱱ ᱦᱩᱭ ᱦᱚᱪᱚ, ᱚᱱᱟ ᱢᱟ ᱯᱷᱟᱨᱟᱠ ᱵᱟᱹᱱᱩᱜᱼᱟ᱾ ᱟᱥᱚᱜ ᱟᱞᱮ ᱫᱷᱚᱨᱚᱢ ᱛᱟᱦᱮᱱᱟ, ᱟᱨ ᱚᱠᱚᱭᱟᱜ ᱦᱚᱸ ᱵᱟᱭ ᱛᱟᱦᱮᱱ ᱠᱷᱟᱱ ᱢᱮᱱ ᱨᱮᱱᱟᱜ ᱪᱮᱫ ᱦᱚᱸ ᱵᱟᱹᱱᱩᱜᱼᱟ᱾ ᱞᱮᱠᱤᱱ ᱮᱴᱟᱜ ᱫᱷᱚᱨᱚᱢ ᱠᱚᱞᱟᱢ ᱠᱳᱰ ᱢᱮᱱᱟᱜᱼᱟ, ᱟᱵᱚᱣᱟᱜ ᱦᱚᱸ ᱦᱩᱭᱩᱜ ᱫᱚᱨᱠᱟᱨ ᱠᱟᱱᱟ᱾ ᱟᱨ ᱟᱵᱚ ᱵᱚ ᱦᱩᱭ ᱦᱚᱪᱚᱭᱟ᱾ ᱡᱮᱭᱥᱮ ᱡᱟᱦᱟᱱᱟᱜ ᱯᱷᱨᱚᱢ ᱯᱮᱨᱮᱡ ᱠᱚᱨᱮ ᱫᱷᱚᱨᱚᱢ ᱨᱮᱱᱟᱜ ᱞᱟᱹᱠᱛᱤ ᱢᱮᱱᱟᱜᱼᱟ᱾ ᱟᱫᱚ ᱚᱠᱚᱭ ᱞᱟᱹᱜᱤᱫ ᱦᱚᱸ ᱵᱟᱭ ᱫᱚᱦᱚᱭ ᱠᱷᱟᱡ ᱢᱮᱱ ᱨᱮᱱᱟᱜ ᱵᱟᱹᱱᱩᱜᱼᱟ ᱪᱮᱫ ᱦᱚᱸ᱾ ᱢᱮᱱᱠᱷᱟᱱ ᱡᱩᱫᱤ ᱫᱷᱚᱨᱚᱢ ᱮᱴᱟᱜ ᱠᱚᱣᱟᱜ ᱫᱚᱦᱚᱭᱟ, ᱟᱵᱚᱣᱟᱜ ᱦᱚᱸ ᱫᱚᱦᱚ ᱫᱚᱨᱠᱟᱨ᱾ ᱟᱵᱚᱣᱟᱜ ᱨᱮᱠᱚᱜᱱᱟᱭᱤᱡᱽ ᱦᱩᱭᱩᱜ ᱢᱟ, ᱵᱟᱠᱷᱟᱱ ᱟᱫᱷᱟᱨ ᱠᱚᱞᱟᱢ ᱠᱳᱰ ᱛᱟᱦᱮᱱ ᱢᱟ, ᱟᱨ ᱵᱟᱠᱷᱟᱱ ᱡᱚᱱᱚᱜᱚᱱᱚᱱᱟ ᱜᱮ ᱵᱟᱵᱚ ᱦᱩᱭ ᱦᱚᱪᱚᱣᱟᱜᱼᱟ᱾ ᱚᱱᱟ ᱞᱟᱹᱜᱤᱫ ᱠᱳᱰ ᱢᱮᱱᱟᱜᱼᱟ, ᱜᱚᱱᱚ ᱟᱱᱫᱳᱞᱚᱱ ᱢᱮᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱟᱭᱟᱜ ᱫᱟᱲᱮ ᱞᱮᱠᱟᱛᱮ ᱞᱟᱹᱲᱦᱟᱹᱭ᱾